ᱡᱚᱦᱟᱨ ᱜᱮ ᱥᱟᱱᱟᱢ ᱠᱚ, ᱜᱚ ᱵᱟᱵᱟ ᱵᱚᱭᱦᱟ ᱢᱤᱥᱨᱟ ᱤᱧ ᱛᱚᱨᱚᱯ ᱠᱷᱚᱱ ᱫᱩᱞᱟᱹᱲ ᱯᱮ ᱡᱚᱦᱟᱨ᱾ ᱛᱮᱦᱮᱧ ᱟᱯᱮ ᱯᱮ ᱟᱸᱡᱚᱢ ᱮᱫᱟ ᱵᱤᱦᱟᱨ ᱨᱮᱱᱟᱜ ᱠᱷᱚᱵᱚᱨ, ᱡᱮ ᱵᱚᱞᱮ ᱛᱮᱦᱮᱧ ᱵᱤᱦᱟᱨ ᱨᱮᱱ ᱡᱤᱛᱱᱟ ᱵᱷᱤ ᱟᱹᱫᱤᱵᱟᱹᱥᱤ ᱦᱚᱲ ᱦᱮᱱᱟᱜ ᱠᱚ, ᱡᱚᱛᱚ ᱞᱟᱹᱜᱤᱫ ᱢᱤᱫᱴᱮᱱ ᱟᱹᱰᱤ ᱢᱟᱨᱟᱝ ᱠᱷᱩᱥᱠᱷᱟᱵᱽᱨᱤ ᱟᱨ ᱨᱟᱹᱥᱠᱟᱹᱣᱟᱱ ᱫᱤᱱ ᱠᱟᱱᱟ᱾ ᱪᱮᱫᱟᱜ ᱨᱟᱹᱥᱠᱟᱹᱣᱟᱱ ᱫᱤᱱ ᱠᱟᱱᱟ? ᱡᱚ ᱵᱤᱦᱟᱨ ᱥᱚᱨᱠᱟᱨ ᱡᱚ ᱮᱢ ᱠᱟᱜ ᱵᱚᱱ ᱱᱤᱛᱚᱜ, ᱞᱟᱦᱟᱛᱮ ᱟᱵᱚᱣᱟᱜ ᱛᱟᱦᱮᱸ ᱠᱟᱱᱟ 1% ᱟᱨᱟᱠᱪᱷᱚᱱ, ᱱᱤᱛᱚᱜ ᱵᱟᱲᱦᱟᱣ ᱠᱟᱫᱟ, ᱚᱱᱟᱧ ᱞᱟᱹᱭ ᱟᱯᱮ ᱠᱟᱱᱟ᱾ ᱚᱱᱟ ᱠᱷᱚᱱ ᱢᱤᱫᱴᱮᱱ ᱤᱧ ᱞᱟᱹᱭ ᱟᱯᱮ, ᱡᱚ ᱞᱟᱦᱟᱛᱮ ᱪᱟᱞᱟᱣᱮᱱ ᱡᱚᱱᱜᱚᱱᱱᱟ ᱨᱮ, ᱡᱟᱹᱛᱤ ᱡᱚᱱᱜᱚᱱᱱᱟ ᱨᱮ ᱟᱵᱚᱣᱟᱜ ᱠᱩᱞ ᱥᱚᱝᱠᱷᱭᱟ ᱛᱟᱦᱮᱸ ᱠᱟᱱ ᱛᱟᱵᱚᱱᱟ 5,66,100᱾ ᱟᱨ ᱟᱵᱚ ᱥᱟᱱᱛᱷᱟᱞ ᱨᱮᱱᱟᱜ ᱠᱩᱞ ᱤᱧ ᱞᱟᱹᱭ ᱟᱯᱮ ᱠᱟᱱᱟ, ᱠᱩᱞ ᱥᱚᱝᱠᱷᱭᱟ ᱦᱮᱱᱟᱜ ᱛᱟᱵᱚᱱᱟ 5,66,100 ᱛᱟᱦᱮᱸ ᱠᱟᱱ ᱛᱟᱵᱚᱱᱟ᱾ ᱟᱨ ᱠᱩᱞ ᱡᱤᱛᱱᱟ ᱵᱷᱤ ᱚᱱᱩᱥᱩᱪᱤ ᱡᱚᱱᱡᱟᱛᱤ ᱨᱮ ᱛᱤᱱᱟᱹᱜ ᱵᱷᱤ ᱡᱟᱹᱛᱤ ᱦᱚᱲ ᱦᱮᱱᱟᱜ ᱵᱚᱱᱟ, ᱟᱹᱫᱤᱵᱟᱹᱥᱤ ᱦᱮᱱᱟᱜ ᱵᱚᱱᱟ, ᱟᱫᱚ ᱠᱩᱞ ᱢᱮᱱᱟᱜ ᱵᱚᱱᱟ, ᱚᱱᱩᱥᱩᱪᱤ ᱡᱚᱱᱡᱟᱛᱤ ᱨᱮ ᱢᱮᱱᱟᱜ ᱵᱚᱱᱟ 1.06% ᱦᱚᱲ ᱦᱮᱱᱟᱜ ᱵᱚᱱᱟ᱾ ᱟᱫᱚ ᱚᱱᱟ ᱟᱫᱷᱟᱨ ᱛᱮᱜᱮ ᱮᱢ ᱟᱠᱟᱱᱟ ᱱᱤᱛᱤᱥ ᱥᱚᱨᱠᱟᱨ᱾ ᱮᱢ ᱟᱠᱟᱱᱟᱭ, ᱞᱟᱦᱟᱛᱮ ᱛᱟᱦᱮᱸ ᱠᱟᱱ ᱛᱟᱵᱚᱱᱟ 1%, ᱟᱨ ᱱᱤᱛᱚᱜ ᱮ ᱵᱟᱲᱦᱟᱣ ᱠᱟᱫᱟ, 1% ᱜᱮ ᱟᱨᱮ ᱵᱟᱲᱦᱟᱣ ᱠᱟᱫᱟ᱾ ᱯᱮ ᱧᱮᱞ ᱫᱟᱲᱮᱭᱟᱜ ᱠᱟᱱᱟ ᱱᱚᱜᱼᱚᱭ ᱠᱚᱱᱟ ᱨᱮ आरक्षण कोटा ᱢᱮᱱᱟᱜᱼᱟ, ᱴᱷᱤᱠ ᱜᱮᱭᱟ᱾ आरक्षण कोटा में SC के लिए 20% और ST के लिए 2%, ᱭᱟᱱᱤ 2%᱾ ᱟᱯᱮ ᱯᱮ ᱵᱩᱡᱷᱟᱹᱣ ᱫᱟᱲᱮᱭᱟᱜ ᱠᱟᱱᱟ, ST ᱠᱳᱴᱟ ᱫᱚ 2% ᱢᱮᱱᱟᱜᱼᱟ᱾ ᱤᱧᱟᱹᱜ ᱠᱚᱱᱟ ᱨᱮ ᱱᱚᱜᱼᱚᱭ ᱧᱮᱞ ᱦᱚᱪᱚᱭᱮᱫ ᱯᱮᱭᱟ, ᱱᱚᱜᱼᱚᱭ 2%, ᱱᱚᱜᱼᱚᱭ 2%, ST के लिए 2%, 2%᱾ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱵᱚᱞᱮ ᱱᱤᱭᱟᱹ ᱛᱤᱱᱟᱹᱜ ᱨᱟᱹᱥᱠᱟᱹᱣᱟᱱ ᱫᱤᱱ ᱠᱟᱱᱟ᱾ ᱟᱨ ᱟᱯᱮ ᱞᱟᱹᱭ ᱯᱮ ᱠᱚᱢᱮᱱᱴ ᱨᱮ, ᱡᱮ 2% ᱟᱵᱚ ᱦᱚᱲ ᱞᱟᱹᱜᱤᱫ ᱥᱟᱹᱦᱤ ᱜᱮᱭᱟ ᱥᱮ ᱚᱱᱟ ᱠᱷᱚᱱ ᱰᱷᱮᱨ ᱦᱳᱱᱟ ᱪᱟᱦᱤᱭᱮ ᱛᱷᱟ, ᱥᱮ ᱡᱚᱱᱜᱚᱱᱱᱟ ᱜᱮ ᱟᱹᱰᱤ ᱠᱚᱢ ᱠᱚ ᱡᱚᱱᱜᱚᱱᱱᱟ ᱟᱠᱟᱫ ᱵᱚᱱᱟ, ᱪᱮᱫ ᱠᱟᱱᱟ? ᱟᱨ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱱᱤᱭᱟᱹ 2% ᱡᱚ ᱮᱢ ᱟᱠᱟᱱ ᱟᱨᱟᱠᱪᱷᱚᱱ, ᱱᱤᱭᱟᱹ ᱵᱟᱨᱮᱛᱮ ᱡᱟᱦᱟᱱᱟᱜ ᱠᱟᱛᱷᱟ ᱞᱟᱹᱭ ᱛᱟᱵᱚᱱ ᱯᱮ ᱱᱤᱭᱟᱹ ᱠᱚᱢᱮᱱᱴ ᱢᱟᱫᱽᱫᱷᱚᱢ ᱛᱮ᱾ ᱢᱟ ᱛᱚᱵᱮ ᱟᱨᱦᱚᱸ ᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ᱾ ᱱᱤᱝᱠᱟ ᱜᱮ ᱥᱮᱭᱟᱨ ᱛᱟᱵᱚᱱ ᱯᱮ᱾ ᱡᱚᱦᱟᱨ ᱜᱮ ᱥᱟᱱᱟᱢ ᱠᱚ᱾